ᱵᱟᱦᱟ ᱡᱩᱫᱤ ᱨᱮ ᱵᱟᱦᱟᱭᱮᱱᱟ, ᱧᱩᱨᱩ ᱜᱮᱭᱟ ᱵᱟᱦᱟ ᱪᱮᱫᱟᱜ? ᱫᱩᱞᱟᱹᱲ ᱡᱩᱫᱤ ᱨᱮ ᱫᱩᱞᱟᱹᱲ ᱞᱤᱫᱤ, ᱦᱤᱲᱤᱧ ᱠᱤᱫᱤᱧ ᱪᱮᱫᱟᱜ? ᱫᱩᱞᱟᱹᱲ ᱡᱩᱫᱤ ᱨᱮ ᱫᱩᱞᱟᱹᱲ ᱞᱤᱫᱤ, ᱦᱤᱲᱤᱧ ᱠᱤᱫᱤᱧ ᱪᱮᱫᱟᱜ? হ্যালো, দাদা, রিভার্বটা দিবে। হ্যালো। Play, play. ᱵᱟᱦᱟ ᱡᱩᱫᱤ ᱨᱮ ᱵᱟᱦᱟᱭᱮᱱᱟ, ᱧᱩᱨᱩ ᱜᱮᱭᱟ ᱵᱟᱦᱟ ᱪᱮᱫᱟᱜ? ᱵᱟᱦᱟ ᱡᱩᱫᱤ ᱨᱮᱢ ᱵᱟᱦᱟᱭᱮᱱᱟ, ᱧᱩᱨᱩ ᱜᱮᱭᱟ ᱵᱟᱦᱟ ᱪᱮᱫᱟᱜ? ᱫᱩᱞᱟᱹᱲ ᱡᱩᱫᱤ ᱨᱮᱢ ᱫᱩᱞᱟᱹᱲ ᱞᱤᱫᱤ, ᱦᱤᱲᱤᱧ ᱠᱤᱫᱤᱧ ᱪᱮᱫᱟᱜ? ᱫᱩᱞᱟᱹᱲ ᱡᱩᱫᱤ ᱨᱮᱢ ᱫᱩᱞᱟᱹᱲ ᱞᱤᱫᱤ, ᱦᱤᱲᱤᱧ ᱠᱤᱫᱤᱧ ᱪᱮᱫᱟᱜ? ᱠᱮᱥᱮᱨᱮᱢ ᱨᱩᱜᱤ ᱠᱮᱭᱟ, ᱯᱷᱮᱰᱟᱛ ᱢᱮᱱᱟᱜ ᱜᱮᱭᱟ᱾ ᱰᱚᱜ ᱠᱮᱥᱮᱨᱮᱢ ᱨᱩᱜᱤ ᱠᱮᱭᱟ, ᱯᱷᱮᱰᱟᱛ ᱢᱮᱱᱟᱜ ᱜᱮᱭᱟ᱾ ᱟᱢ ᱜᱮᱥᱮᱨᱮᱢ ᱦᱤᱲᱤᱧ ᱠᱤᱫᱤᱧ, ᱫᱤᱥᱚᱢ ᱢᱮᱱᱟᱜ ᱜᱮᱭᱟ᱾ ᱟᱢ ᱜᱮᱥᱮᱨᱮᱢ ᱦᱤᱲᱤᱧ ᱠᱤᱫᱤᱧ, ᱫᱤᱥᱚᱢ ᱢᱮᱱᱟᱜ ᱜᱮᱭᱟ᱾ ᱫᱩᱠᱤᱧ ᱫᱮᱭᱟᱭ ᱜᱮᱭᱟ, ᱢᱚᱱᱮᱧ ᱜᱚᱴᱟᱭ ᱜᱮᱭᱟ᱾ ᱫᱩᱠᱤᱧ ᱫᱮᱭᱟᱭ ᱜᱮᱭᱟ, ᱢᱚᱱᱮᱧ ᱜᱚᱴᱟᱭ ᱜᱮᱭᱟ᱾ ᱡᱟᱦᱟᱸ ᱨᱮᱜᱮᱢ ᱛᱟᱦᱮᱱᱟ, ᱥᱩᱠ ᱨᱮᱢ ᱛᱟᱦᱮᱱ ᱜᱮᱭᱟ᱾ ᱪᱟᱸᱫᱚᱧ ᱱᱮᱦᱚᱨᱟᱭᱟ, ᱡᱟᱦᱟᱸ ᱨᱮᱜᱮᱢ ᱛᱟᱦᱮᱱᱟ, ᱥᱩᱠ ᱨᱮᱢ ᱛᱟᱦᱮᱱ ᱜᱮᱭᱟ᱾ ᱪᱟᱸᱫᱚᱧ ᱱᱮᱦᱚᱨᱟᱭᱟ, ᱟᱢ ᱜᱮᱥᱮᱨᱮᱢ ᱦᱤᱲᱤᱧ ᱠᱤᱫᱤᱧ, ᱫᱤᱥᱚᱢ ᱢᱮᱱᱟᱜ ᱜᱮᱭᱟ᱾ ᱟᱢ ᱜᱮᱥᱮᱨᱮᱢ হ্যালো। দাদা, ডিলেটা একটু দিবে, ডিলে। ᱛᱚ ᱦᱮᱡ ᱥᱮᱴᱮᱨ ᱠᱟᱱ ᱥᱟᱱᱟᱢ ᱧᱮᱞᱤᱭᱟᱹ ᱵᱚᱭᱦᱟ ᱢᱤᱥᱤ ᱫᱟᱫᱟ ᱫᱤ ᱥᱟᱱᱟᱢ ᱠᱚᱜᱮ ᱥᱟᱜᱚᱨ ᱡᱚᱦᱟᱨ᱾ ᱴᱷᱤᱠ ᱜᱮᱭᱟ, ᱪᱚᱞᱚ, ᱨᱟᱹᱥᱠᱟᱹ ᱞᱮᱜᱮ ᱵᱚᱱ, ᱪᱚᱞᱚ᱾ ᱥᱤᱥᱤᱨ ᱥᱚ ᱥᱩᱱᱩᱢ ᱠᱟᱜᱚᱡᱽ ᱯᱚᱴᱚᱢ ᱥᱟᱵᱚᱢ, ᱥᱤᱥᱤᱨ ᱥᱚ ᱥᱩᱱᱩᱢ ᱠᱟᱜᱚᱡᱽ ᱯᱚᱴᱚᱢ ᱥᱟᱵᱚᱢ, ᱥᱚᱫᱚ ᱫᱚᱜᱚᱭ ᱫᱚᱜᱚ, ᱥᱚᱫᱚ ᱫᱚᱜᱚᱭ ᱫᱚᱜᱚ, ᱥᱚᱵᱚᱨ ᱱᱟᱠᱷᱟ ᱜᱟᱰᱟ ᱩᱢᱮ ᱢᱟᱬᱜᱚ᱾ ᱥᱚᱫᱚ ᱫᱚᱜᱚᱭ ᱫᱚᱜᱚ, ᱥᱚᱵᱚᱨ ᱱᱟᱠᱷᱟ ᱜᱟᱰᱟ ᱩᱢᱮ ᱢᱟᱬᱜᱚ᱾ ᱥᱤᱥᱤᱨ ᱥᱚ ᱥᱩᱱᱩᱢ ᱠᱟᱜᱚᱡᱽ ᱯᱚᱴᱚᱢ ᱥᱟᱵᱚᱢ, ᱥᱤᱥᱤᱨ ᱥᱚ ᱥᱩᱱᱩᱢ ᱠᱟᱜᱚᱡᱽ ᱯᱚᱴᱚᱢ ᱥᱟᱵᱚᱢ, ᱥᱚᱫᱚ ᱫᱚᱜᱚᱭ ᱫᱚᱜᱚᱭ, ᱥᱚᱫᱚ ᱫᱚᱜᱚᱭ ᱫᱚᱜᱚᱭ, ᱥᱚᱵᱚᱨ ᱱᱟᱠᱷᱟ ᱜᱟᱰᱟ ᱩᱢᱮ ᱢᱟᱬᱜᱚ᱾ ᱥᱚᱫᱚ ᱫᱚᱜᱚᱭ ᱫᱚᱜᱚᱭ, ᱥᱚᱫᱚ ᱫᱚᱜᱚᱭ ᱫᱚᱜᱚᱭ, ᱥᱚᱵᱚᱨ ᱱᱟᱠᱷᱟ ᱜᱟᱰᱟ ᱩᱢᱮ ᱢᱟᱬᱜᱚ᱾ ᱥᱤᱥᱤᱨ ᱥᱚ ᱥᱩᱱᱩᱢ ᱠᱟᱜᱚᱡᱽ ᱯᱚᱴᱚᱢ ᱥᱟᱵᱚᱢ, ᱥᱤᱥᱤᱨ ᱥᱚ ᱥᱩᱱᱩᱢ ᱠᱟᱜᱚᱡᱽ ᱯᱚᱴᱚᱢ ᱥᱟᱵᱚᱢ, ᱥᱚᱫᱚ ᱫᱚᱜᱚᱭ ᱫᱚᱜᱚᱭ, ᱥᱚᱫᱚ ᱫᱚᱜᱚᱭ ᱫᱚᱜᱚᱭ, ᱥᱚᱵᱚᱨ ᱱᱟᱠᱷᱟ ᱜᱟᱰᱟ ᱩᱢᱮ ᱢᱟᱬᱜᱚ᱾ ᱥᱚᱫᱚ ᱫᱚᱜᱚᱭ ᱫᱚᱜᱚᱭ, ᱥᱚᱫᱚ ᱫᱚᱜᱚᱭ ᱫᱚᱜᱚᱭ, ᱥᱚᱵᱚᱨ ᱱᱟᱠᱷᱟ ᱜᱟᱰᱟ ᱩᱢᱮ ᱢᱟᱬᱜᱚ᱾ ᱦᱚᱭᱛᱮ ᱚᱴᱟᱝᱚᱜᱼᱟ, ᱟᱧᱪᱟᱨ ᱦᱤᱯᱤᱲ ᱦᱤᱯᱤᱲ ᱦᱚᱭᱛᱮ ᱚᱴᱟᱝᱚᱜᱼᱟ᱾ ᱫᱟᱞᱟᱭ ᱫᱟᱞᱟᱭ ᱩᱵ ᱫᱚ, ᱫᱟᱞᱟᱭ ᱫᱟᱞᱟᱭ ᱩᱵ ᱫᱚ, ᱥᱤᱱᱟᱢ ᱵᱚᱸᱜᱟ ᱠᱩᱲᱤ ᱢᱩᱴᱷᱟᱹᱱ ᱛᱟᱢ ᱫᱚ᱾ ᱫᱟᱞᱟᱭ ᱫᱟᱞᱟᱭ ᱩᱵ ᱫᱚ, ᱫᱟᱞᱟᱭ ᱫᱟᱞᱟᱭ ᱩᱵ ᱫᱚ, ᱥᱤᱱᱟᱢ ᱵᱚᱸᱜᱟ ᱠᱩᱲᱤ ᱢᱩᱴᱷᱟᱹᱱ ᱛᱟᱢ ᱫᱚ᱾ ᱟᱞᱮ ᱠᱩᱞᱦᱤ ᱛᱮᱢᱟ ᱫᱤᱱᱮ ᱯᱟᱨᱚᱢ ᱪᱟᱞᱟᱜ, ᱟᱞᱮ ᱠᱩᱞᱦᱤ ᱛᱮᱢᱟ ᱫᱤᱱᱮ ᱯᱟᱨᱚᱢ ᱪᱟᱞᱟᱜ᱾ ᱞᱮᱠᱮᱢ ᱞᱮᱠᱮᱢ ᱛᱟᱲᱟᱢ ᱛᱟᱢ, ᱞᱮᱠᱮᱢ ᱞᱮᱠᱮᱢ ᱛᱟᱲᱟᱢ ᱛᱟᱢ, ᱥᱤᱵᱤᱞ ᱥᱩᱭᱤᱴ ᱟᱲᱟᱝ ᱨᱚᱲ ᱛᱟᱢ ᱫᱚ᱾ ᱞᱮᱠᱮᱢ ᱞᱮᱠᱮᱢ ᱛᱟᱲᱟᱢ ᱛᱟᱢ, ᱞᱮᱠᱮᱢ ᱞᱮᱠᱮᱢ ᱛᱟᱲᱟᱢ ᱛᱟᱢ, ᱥᱤᱵᱤᱞ ᱥᱩᱭᱤᱴ ᱟᱲᱟᱝ ᱨᱚᱲ ᱛᱟᱢ ᱫᱚ᱾ ᱨᱚᱥᱤᱠᱟ ᱢᱤᱣᱡᱤᱠ ᱵᱮᱱᱰ᱾ ᱥᱤᱥᱤᱨᱮ ᱥᱚ ᱥᱩᱱᱩᱢ ᱠᱟᱜᱚᱡᱽ ᱯᱚᱴᱚᱢ ᱥᱟᱵ, ᱥᱤᱥᱤᱨᱮ ᱥᱚ ᱥᱩᱱᱩᱢ ᱠᱟᱜᱚᱡᱽ ᱯᱚᱴᱚᱢ ᱥᱟᱵ, ᱫᱚ ᱫᱚ ᱜᱚᱭ ᱫᱚ ᱜᱚᱭ, ᱫᱚ ᱫᱚ ᱜᱚᱭ ᱫᱚ ᱜᱚᱭ, ᱥᱚᱵᱚᱨ ᱱᱟᱠᱷᱟ ᱜᱟᱰᱟ ᱩᱢᱮ ᱢᱟᱬᱜᱚᱱ, ᱫᱚ ᱫᱚ ᱜᱚᱭ ᱫᱚ ᱜᱚᱭ, ᱫᱚ ᱫᱚ ᱜᱚᱭ ᱫᱚ ᱜᱚᱭ, ᱥᱚᱵᱚᱨ ᱱᱟᱠᱷᱟ ᱜᱟᱰᱟ ᱩᱢᱮ ᱢᱟᱬᱜᱚᱱ᱾ ᱟᱧᱪᱟᱨ ᱦᱤᱯᱤᱲ ᱦᱤᱯᱤᱲ ᱦᱚᱭᱛᱮ ᱚᱴᱟᱝᱚᱜ, ᱟᱧᱪᱟᱨ ᱦᱤᱯᱤᱲ ᱦᱤᱯᱤᱲ ᱦᱚᱭᱛᱮ ᱚᱴᱟᱝᱚᱜ᱾ ᱫᱟᱞᱟᱭ ᱫᱟᱞᱟᱭ ᱩᱵ ᱫᱚ, ᱫᱟᱞᱟᱭ ᱫᱟᱞᱟᱭ ᱩᱵ ᱫᱚ, ᱥᱤᱱᱟᱢ ᱵᱚᱸᱜᱟ ᱠᱩᱲᱤ ᱢᱩᱴᱷᱟᱹᱱ ᱛᱟᱢ ᱫᱚ᱾ ᱫᱟᱞᱟᱭ ᱫᱟᱞᱟᱭ ᱩᱵ ᱫᱚ, ᱫᱟᱞᱟᱭ ᱫᱟᱞᱟᱭ ᱩᱵ ᱫᱚ, ᱥᱤᱱᱟᱢ ᱵᱚᱸᱜᱟ ᱠᱩᱲᱤ ᱢᱩᱴᱷᱟᱹᱱ ᱛᱟᱢ ᱫᱚ᱾ ᱪᱟᱞᱟᱜ᱾ ᱞᱮᱠᱮᱢ ᱞᱮᱠᱮᱢ ᱛᱟᱲᱟᱢ ᱫᱟ, ᱞᱮᱠᱮᱢ ᱞᱮᱠᱮᱢ ᱛᱟᱲᱟᱢ ᱫᱟ, ᱥᱤᱵᱤᱞ ᱥᱩᱭᱤᱴ ᱟᱲᱟᱝ ᱨᱚᱲ ᱛᱟᱢ ᱫᱚ᱾ ᱞᱮᱠᱮᱢ ᱞᱮᱠᱮᱢ ᱛᱟᱲᱟᱢ ᱫᱟ, ᱞᱮᱠᱮᱢ ᱞᱮᱠᱮᱢ ᱛᱟᱲᱟᱢ ᱫᱟ, ᱥᱤᱵᱤᱞ ᱥᱩᱭᱤᱴ ᱟᱲᱟᱝ ᱨᱚᱲ ᱛᱟᱢ ᱫᱚ᱾ ᱛᱟᱞᱟᱭ ᱛᱟᱞᱟᱭ ᱩᱵ ᱫᱚ, ᱛᱟᱞᱟᱭ ᱛᱟᱞᱟᱭ ᱩᱵ ᱫᱚ, ᱥᱤᱨᱚᱢ ᱵᱚᱸᱜᱟ ᱠᱩᱲᱤ ᱢᱩᱴᱷᱟᱹᱱ ᱛᱟᱢ ᱫᱚ᱾ ᱛᱟᱞᱟᱭ ᱛᱟᱞᱟᱭ ᱩᱵ ᱫᱚ, ᱛᱟᱞᱟᱭ ᱛᱟᱞᱟᱭ ᱩᱵ ᱫᱚ, ᱥᱤᱨᱚᱢ ᱵᱚᱸᱜᱟ ᱠᱩᱲᱤ ᱢᱩᱴᱷᱟᱹᱱ ᱛᱟᱢ ᱫᱚ᱾ ᱛᱟᱞᱟᱭ ᱛᱟᱞᱟᱭ ᱩᱵ ᱫᱚ, ᱛᱟᱞᱟᱭ ᱛᱟᱞᱟᱭ ᱩᱵ ᱫᱚ, ᱥᱤᱨᱚᱢ ᱵᱚᱸᱜᱟ ᱠᱩᱲᱤ ᱢᱩᱴᱷᱟᱹᱱ ᱛᱟᱢ ᱫᱚ᱾ ᱛᱚ ᱪᱚᱞᱚ, ᱱᱚᱝᱠᱟ ᱜᱮ ᱟᱹᱰᱤ ᱵᱮᱥ, ᱟᱹᱰᱤ ᱱᱟᱯᱟᱭ ᱚᱱᱚᱱᱛᱚ ᱫᱟ ᱥᱮᱨᱮᱧ ᱛᱮᱵᱚ ᱨᱟᱹᱥᱠᱟᱹᱭᱮᱫᱟ᱾ ᱡᱟᱦᱟᱸ ᱛᱤᱱᱟᱹᱜ ᱥᱮᱨᱮᱧ ᱨᱩᱥᱤᱠᱟ ᱨᱩᱥᱤᱠᱟ ᱠᱚ ᱢᱮᱱᱟᱜ ᱠᱚᱣᱟ, ᱡᱚᱛᱚ ᱠᱚᱵᱚᱱ ᱧᱮᱞ ᱥᱟᱹᱨᱤ ᱠᱚᱣᱟ᱾ তো আচ্ছা, সাউন্ডম্যান দাদার কাছে বিশেষ অনুরোধ, এই মাইক্রোফোন একটু ডিলেটা দিবে, ডিলেটা রাখবে। হ্যাঁ, ডিলের জন্য ডিলে আর হালকা রিভার্ব রাখবে। ᱛᱚ ᱪᱚᱞᱚ, ᱱᱚᱝᱠᱟ ᱜᱮ ᱜᱩᱰ ᱜᱩᱰ ᱥᱮᱨᱮᱧ ᱟᱛᱮ ᱵᱚ ᱢᱮᱱᱟᱭ ᱛᱟᱵᱚᱱᱟ ᱢᱤᱥᱴᱟᱨ ᱚᱱᱚᱱᱛᱚ ᱫᱟ᱾ ᱱᱚᱝᱠᱟ ᱢᱤᱫ ᱵᱟᱨ ᱥᱮᱨᱮᱧ ᱛᱮᱵᱚ ᱨᱟᱹᱥᱠᱟᱹᱭᱟ᱾ ᱟᱪᱪᱷᱟ᱾ দাদা, ডিলেটা যেন থাকে, শুকনো শুকনো লাগছে। ᱟᱪᱪᱷᱟ, ᱚᱱᱚᱱᱛᱚ ᱫᱟ, ᱟᱢ ᱞᱟᱹᱜᱤᱫ ᱪᱤᱴᱷᱤ ᱥᱟᱠᱟᱢ ᱦᱮᱡ ᱟᱠᱟᱱᱟ ᱭᱟ᱾ ᱦᱮᱸ ᱪᱚ᱾ ᱦᱳᱭ, ᱛᱚ ᱱᱚᱝᱠᱟ ᱜᱮ, ᱛᱚ ᱪᱚᱞᱚ, ᱡᱟᱦᱟᱸ ᱛᱤᱱᱟᱹᱜ ᱦᱩᱭᱩᱜᱼᱟ, ᱰᱩᱭᱮᱴ ᱥᱮᱨᱮᱧ ᱠᱟᱱ ᱫᱚ ᱱᱚᱣᱟ, ᱰᱩᱭᱮᱴ ᱱᱚᱣᱟ ᱫᱚ ᱥᱚᱢᱚᱭ ᱰᱩᱭᱮᱴ ᱦᱩᱭᱩᱜᱼᱟ᱾ ᱥᱮᱨᱮᱧ ᱨᱮ ᱠᱟᱱᱟ, ᱦᱳᱭ, ᱵᱟᱨᱚ ᱥᱤᱝᱜᱮᱞ ᱫᱚ ᱵᱟᱹᱫᱷᱩᱣᱟᱹ ᱵᱟᱝ, ᱢᱚᱱᱮ, 5 ᱯᱷᱩᱴ 5 ᱤᱧᱪᱤ ᱦᱩᱭᱩᱜᱼᱟ, ᱮᱠᱫᱚᱢ ᱥᱤᱭᱳᱨ᱾ ᱥᱩᱢᱤᱛᱟ ᱢᱮᱱᱟᱭᱟ, ᱦᱩᱭᱩᱜ ᱜᱮᱭᱟ᱾ ᱦᱳᱭ, ᱱᱚᱣᱟ ᱫᱚ ᱰᱩᱭᱮᱴ ᱥᱮᱨᱮᱧ ᱠᱟᱱᱟ, ᱴᱷᱤᱠ ᱜᱮᱭᱟ? ᱦᱩᱭᱩᱜᱼᱟ, ᱰᱩᱭᱮᱴ ᱦᱩᱭᱩᱜᱼᱟ᱾ ᱵᱮᱲᱟ ᱡᱟᱦᱟᱸ ᱞᱮᱠᱟᱱ ᱥᱚᱢᱚᱭ ᱡᱟᱦᱟᱸ ᱞᱮᱠᱟᱱ ᱫᱚᱨᱠᱟᱨᱚᱜᱼᱟ, ᱚᱱᱠᱟᱱᱟᱜ ᱜᱮ ᱮᱢ ᱛᱟᱵᱚᱱ ᱯᱮ᱾ ᱦᱮᱸ, ᱥᱤᱝᱜᱮᱞ ᱥᱚᱢᱚᱭ ᱰᱩᱭᱮᱴ ᱥᱮᱨᱮᱧ ᱨᱮᱱᱟᱜ ᱞᱤᱥᱴ ᱯᱮ ᱮᱢ ᱫᱚ, ᱚᱱᱠᱟ ᱫᱚ ᱪᱤᱠᱟᱹᱛᱮ ᱜᱟᱱᱚᱜᱼᱟ, ᱦᱮᱸ ᱥᱮ? ᱜᱟᱱᱚᱜᱼᱟ, ᱱᱚᱣᱟ ᱦᱩᱭᱩᱜ ᱥᱮᱨᱮᱧ ᱦᱳᱭ, ᱦᱩᱭᱩᱜᱼᱟ, ᱮᱠᱫᱚᱢ᱾ ᱛᱚ ᱡᱚᱠᱷᱚᱱ ᱰᱩᱭᱮᱴ ᱦᱩᱭᱩᱜᱼᱟ, ᱛᱚᱠᱷᱚᱱ ᱰᱩᱭᱮᱴ ᱥᱚᱢᱚᱭ ᱫᱚ ᱦᱩᱭᱩᱜ ᱛᱟᱵᱚᱱᱟ᱾ ᱛᱚ ᱪᱚᱞᱚ, ᱱᱚᱣᱟᱧ ᱫᱚᱦᱚ ᱠᱟᱜ ᱠᱟᱱᱟ, ᱡᱮᱢᱚᱱ ᱰᱩᱭᱮᱴ ᱥᱮᱨᱮᱧ ᱥᱤᱝᱜᱮᱞ ᱦᱚᱸᱧ ᱵᱟᱲᱟᱭ ᱜᱮᱭᱟ, ᱟᱫᱚ ᱥᱩᱢᱤᱛᱟ ᱢᱮᱱᱟᱭᱟ ᱚᱠᱟ ᱞᱮᱠᱟᱧ ᱥᱮᱨᱮᱧᱟ᱾ ᱦᱳᱭ, ᱚᱱᱟ ᱮᱠᱞᱟ ᱮᱠᱞᱟ ᱫᱚ ᱵᱟᱭ ᱜᱟᱱᱚᱜᱼᱟ, ᱦᱮᱸ ᱥᱮ? ᱡᱚᱲᱟ ᱡᱚᱲᱟ ᱨᱮ ᱡᱟᱦᱟᱸ ᱞᱮᱠᱟ ᱢᱚᱡᱟ, ᱮᱠᱞᱟ ᱨᱮ ᱩᱱᱟᱹᱜ ᱢᱚᱡᱟ ᱵᱟᱹᱱᱩᱜ ᱫᱚ᱾ ᱢᱟᱱᱮ ᱥᱤᱥᱴᱮᱢ ᱜᱮ ᱵᱷᱮᱜᱟᱨ ᱪᱟᱵᱟ ᱴᱷᱤᱠ ᱜᱮᱭᱟ, ᱟᱠᱟᱱᱟ᱾ ᱪᱚᱞᱚ, ᱥᱤᱝᱜᱮᱞ ᱜᱮᱵᱚᱱ ᱟᱸᱡᱚᱢ ᱦᱟᱛᱟᱲ ᱞᱮᱜᱮ᱾ ᱟᱪᱪᱷᱟ, ᱪᱚᱞᱚ᱾ ᱨᱟᱹᱥᱤ ᱟᱹᱛᱩ ᱴᱚᱞᱟ ᱨᱮ ᱛᱩᱢᱫᱟᱜ ᱴᱟᱢᱟᱠ ᱥᱟᱰᱮ ᱠᱟᱱ᱾ ᱪᱮᱫᱟ ᱵᱩᱰᱤ ᱟᱢ ᱫᱚ ᱠᱩᱰᱟᱹᱢ ᱯᱤᱸᱰᱟᱹ ᱨᱮ ᱫᱩᱲᱩᱵ ᱠᱟᱛᱮ ᱦᱤᱰᱤᱨ ᱦᱤᱰᱤᱨ ᱢᱮᱫ ᱫᱟᱜ ᱮᱢ ᱡᱚᱨᱚ᱾ ᱮ ᱜᱚ ᱪᱮᱫᱟ ᱵᱩᱰᱤ ᱟᱢ ᱫᱚ ᱠᱩᱰᱟᱹᱢ ᱯᱤᱸᱰᱟᱹ ᱨᱮ ᱫᱩᱲᱩᱵ ᱠᱟᱛᱮ ᱦᱤᱰᱤᱨ ᱦᱤᱰᱤᱨ ᱢᱮᱫ ᱫᱟᱜ ᱮᱢ ᱡᱚᱨᱚ᱾ ᱛᱟᱢ ᱡᱚᱨᱚ᱾ ᱪᱮᱫᱟᱜ ᱵᱩᱰᱷᱤ ᱟᱢ ᱫᱚ ᱠᱩᱰᱟᱹᱢ ᱯᱤᱸᱰᱟᱹ ᱨᱮ ᱫᱩᱲᱩᱵ ᱠᱟᱛᱮ ᱠᱚᱲᱟᱢ ᱪᱮᱛᱟᱱ ᱢᱮᱫ ᱛᱟᱢ ᱡᱚᱨᱚ? ᱨᱟᱹᱥᱤ ᱟᱹᱛᱩ ᱴᱚᱞᱟ ᱨᱮ ᱛᱩᱢᱫᱟᱜ ᱴᱟᱢᱟᱠ ᱥᱟᱰᱮ ᱠᱟᱱ, ᱨᱟᱹᱥᱤ ᱟᱹᱛᱩ ᱴᱚᱞᱟ ᱨᱮ ᱛᱩᱢᱫᱟᱜ ᱴᱟᱢᱟᱠ ᱥᱟᱰᱮ ᱠᱟᱱ, ᱪᱮᱫᱟᱜ ᱵᱩᱰᱷᱤ ᱟᱢ ᱫᱚ ᱠᱩᱰᱟᱹᱢ ᱯᱤᱸᱰᱟᱹ ᱨᱮ ᱫᱩᱲᱩᱵ ᱠᱟᱛᱮ ᱦᱤᱰᱤᱨ ᱦᱤᱰᱤᱨ ᱢᱮᱫ ᱛᱟᱢ ᱡᱚᱨᱚ? ᱪᱮᱫᱟᱜ ᱵᱩᱰᱷᱤ ᱟᱢ ᱫᱚ ᱠᱩᱰᱟᱹᱢ ᱯᱤᱸᱰᱟᱹ ᱨᱮ ᱫᱩᱲᱩᱵ ᱠᱟᱛᱮ ᱦᱤᱰᱤᱨ ᱦᱤᱰᱤᱨ ᱢᱮᱫ ᱛᱟᱢ ᱡᱚᱨᱚ? ᱟᱹᱛᱩ ᱠᱩᱲᱤ ᱠᱚ ᱡᱟᱶᱟᱭᱮᱱ, ᱟᱢ ᱫᱚ ᱪᱤᱠᱟᱹᱢ ᱛᱟᱦᱮᱸᱭᱮᱱ? ᱟᱹᱛᱩ ᱠᱩᱲᱤ ᱠᱚ ᱡᱟᱶᱟᱭᱮᱱ, ᱟᱢ ᱫᱚ ᱪᱤᱠᱟᱹᱢ ᱛᱟᱦᱮᱸᱭᱮᱱ? ᱪᱮᱫᱟᱜ ᱵᱩᱰᱷᱤ ᱟᱢ ᱫᱚ ᱠᱩᱰᱟᱹᱢ ᱯᱤᱸᱰᱟᱹ ᱨᱮ ᱫᱩᱲᱩᱵ ᱠᱟᱛᱮ ᱠᱚᱲᱟᱢ ᱪᱮᱛᱟᱱ ᱢᱮᱫ ᱛᱟᱢ ᱡᱚᱨᱚ? ᱪᱮᱫᱟᱜ ᱵᱩᱰᱷᱤ ᱟᱢ ᱫᱚ ᱠᱩᱰᱟᱹᱢ ᱯᱤᱸᱰᱟᱹ ᱨᱮ ᱫᱩᱲᱩᱵ ᱠᱟᱛᱮ ᱠᱚᱲᱟᱢ ᱪᱮᱛᱟᱱ ᱢᱮᱫ ᱛᱟᱢ ᱡᱚᱨᱚ? ᱨᱩᱥᱤᱠᱟ ᱢᱤᱣᱡᱤᱠ ᱵᱮᱱᱰ᱾ ᱨᱟᱹᱥᱤ ᱟᱹᱛᱩ ᱴᱚᱞᱟ ᱨᱮ ᱛᱩᱢᱫᱟᱜ ᱴᱟᱢᱟᱠ ᱥᱟᱰᱮ ᱠᱟᱱ, ᱨᱟᱹᱥᱤ ᱟᱹᱛᱩ ᱴᱚᱞᱟ ᱨᱮ ᱛᱩᱢᱫᱟᱜ ᱴᱟᱢᱟᱠ ᱥᱟᱰᱮ ᱠᱟᱱ, ᱪᱮᱫᱟᱜ ᱵᱩᱰᱷᱤ ᱟᱢ ᱫᱚ ᱠᱩᱰᱟᱹᱢ ᱯᱤᱸᱰᱟᱹ ᱨᱮ ᱫᱩᱲᱩᱵ ᱠᱟᱛᱮ ᱦᱤᱰᱤᱨ ᱦᱤᱰᱤᱨ ᱢᱮᱫ ᱛᱟᱢ ᱡᱚᱨᱚ? ᱪᱮᱫᱟᱜ ᱵᱩᱰᱷᱤ ᱟᱢ ᱫᱚ ᱠᱩᱰᱟᱹᱢ ᱯᱤᱸᱰᱟᱹ ᱨᱮ ᱫᱩᱲᱩᱵ ᱠᱟᱛᱮ ᱠᱚᱲᱟᱢ ᱪᱮᱛᱟᱱ ᱢᱮᱫ ᱛᱟᱢ ᱡᱚᱨᱚ? ᱨᱟᱢ ᱫᱚ ᱪᱤᱠᱟᱹᱢ ᱛᱟᱦᱮᱸᱭᱮ, ᱟᱹᱛᱩ ᱠᱩᱲᱤ ᱠᱚ ᱡᱟᱶᱟᱭᱮ, ᱨᱟᱢ ᱫᱚ ᱪᱤᱠᱟᱹᱢ ᱛᱟᱦᱮᱸᱭᱮ᱾ ᱥᱮᱛᱟ ᱵᱩᱰᱷᱤ ᱟᱢ ᱫᱚ ᱠᱩᱰᱟᱹ ᱯᱤᱸᱰᱟᱹ ᱨᱮ ᱫᱩᱲᱩᱵ ᱠᱟᱛᱮ ᱠᱚᱲᱟᱢ ᱪᱮᱛᱟᱱ ᱢᱮᱫ ᱛᱟᱢ ᱡᱚᱨᱚ᱾ ᱥᱮᱛᱟ ᱵᱩᱰᱷᱤ ᱟᱢ ᱫᱚ ᱠᱩᱰᱟᱹ ᱯᱤᱸᱰᱟᱹ ᱨᱮ ᱫᱩᱲᱩᱵ ᱠᱟᱛᱮ ᱠᱚᱲᱟᱢ ᱪᱮᱛᱟᱱ ᱢᱮᱫ ᱛᱟᱢ ᱡᱚᱨᱚ᱾ ᱮ ᱜᱚ ᱥᱮᱛᱟ ᱵᱩᱰᱷᱤ ᱟᱢ ᱫᱚ ᱠᱩᱰᱟᱹ ᱯᱤᱸᱰᱟᱹ ᱨᱮ ᱫᱩᱲᱩᱵ ᱠᱟᱛᱮ ᱦᱤᱰᱤᱨ ᱦᱤᱰᱤᱨ ᱢᱮᱫ ᱛᱟᱢ ᱡᱚᱨᱚ᱾ ᱮ ᱜᱚ ᱥᱮᱛᱟ ᱵᱩᱰᱷᱤ ᱟᱢ ᱫᱚ ᱠᱩᱰᱟᱹ ᱯᱤᱸᱰᱟᱹ ᱨᱮ ᱫᱩᱲᱩᱵ ᱠᱟᱛᱮ ᱠᱚᱲᱟᱢ ᱪᱮᱛᱟᱱ ᱢᱮᱫ ᱛᱟᱢ ᱡᱚᱨᱚ᱾ ᱮ ᱜᱚ ᱥᱮᱛᱟ ᱵᱩᱰᱷᱤ ᱟᱢ ᱫᱚ ᱠᱩᱰᱟᱹ ᱯᱤᱸᱰᱟᱹ ᱨᱮ ᱫᱩᱲᱩᱵ ᱠᱟᱛᱮ ᱦᱤᱰᱤᱨ ᱦᱤᱰᱤᱨ ᱢᱮᱫ ᱛᱟᱢ ᱡᱚᱨᱚ᱾ ᱩᱢᱤᱱ ᱢᱟᱨᱟᱝ ᱨᱟᱹᱥᱤ ᱟᱹᱛᱩ ᱢᱟᱹᱭ, ᱡᱚᱛᱚ ᱠᱩᱲᱤ ᱜᱮ ᱟᱹᱰᱤ ᱯᱮ ᱪᱮᱦᱨᱟ᱾ ᱨᱩᱯ ᱢᱚᱦᱚᱞ ᱜᱮ ᱱᱩᱱᱟᱹᱜ ᱪᱮᱦᱨᱟ, ᱢᱚᱱᱮ ᱛᱟᱯᱮ ᱢᱟᱹᱭ ᱟᱹᱰᱤ ᱜᱚᱢᱦᱮᱨ ᱦᱮᱢᱟᱞᱟ᱾ ᱨᱩᱯ ᱢᱚᱦᱚᱞ ᱜᱮ ᱱᱩᱱᱟᱹᱜ ᱪᱮᱦᱨᱟ, ᱢᱚᱱᱮ ᱛᱟᱯᱮ ᱢᱟᱹᱭ ᱟᱹᱰᱤ ᱜᱚᱢᱦᱮᱨ ᱦᱮᱢᱟᱞᱟ᱾ ᱩᱢᱤᱱ ᱢᱟᱨᱟᱝ ᱨᱟᱹᱥᱤ ᱟᱹᱛᱩ ᱢᱟᱹᱭ, ᱡᱚᱛᱚ ᱠᱩᱲᱤ ᱜᱮ ᱟᱹᱰᱤ ᱯᱮ ᱪᱮᱦᱨᱟ᱾ ᱩᱢᱤᱱ ᱢᱟᱨᱟᱝ ᱨᱟᱹᱥᱤ ᱟᱹᱛᱩ ᱢᱟᱹᱭ, ᱡᱚᱛᱚ ᱠᱩᱲᱤ ᱜᱮ ᱟᱹᱰᱤ ᱯᱮ ᱪᱮᱦᱨᱟ᱾ ᱨᱩᱯ ᱢᱚᱦᱚᱞ ᱜᱮ ᱱᱩᱱᱟᱹᱜ ᱪᱮᱦᱨᱟ, ᱢᱚᱱᱮ ᱛᱟᱯᱮ ᱢᱟᱹᱭ ᱟᱹᱰᱤ ᱜᱚᱢᱦᱮᱨ ᱦᱮᱢᱟᱞᱟ᱾ ᱨᱩᱯ ᱢᱚᱦᱚᱞ ᱜᱮ ᱦᱮᱢᱟᱞᱟ᱾ ᱟᱢ ᱦᱚᱸ ᱵᱟᱝᱜᱮ ᱨᱚᱲᱤᱧ ᱯᱮᱲᱟ ᱢᱟᱹᱭ, ᱱᱩᱭ ᱦᱚᱸ ᱵᱟᱝᱜᱮ ᱨᱚᱲᱤᱧ ᱯᱮᱲᱟ ᱢᱟᱹᱭ᱾ ᱟᱢ ᱦᱚᱸ ᱵᱟᱝᱜᱮ ᱨᱚᱲᱤᱧ ᱯᱮᱲᱟ ᱢᱟᱹᱭ, ᱱᱩᱭ ᱦᱚᱸ ᱵᱟᱝᱜᱮ ᱨᱚᱲᱤᱧ ᱯᱮᱲᱟ ᱢᱟᱹᱭ᱾ ᱨᱚᱲ ᱢᱮᱥᱮ ᱯᱮ ᱱᱟᱪᱟᱨ ᱜᱮᱭᱟ ᱢᱟᱹᱭ, ᱠᱩᱞᱦᱤ ᱵᱮᱨᱮ ᱟᱹᱰᱤ ᱜᱮ ᱯᱮ ᱪᱟᱹᱴᱤ᱾ ᱨᱚᱲ ᱛᱮᱥᱮ ᱯᱮ ᱱᱟᱪᱟᱨ ᱜᱮᱭᱟ ᱢᱟᱹᱭ, ᱠᱩᱞᱦᱤ ᱵᱮᱨᱮ ᱟᱹᱰᱤ ᱜᱮ ᱯᱮ ᱪᱟᱹᱴᱤ᱾ ᱨᱚᱲ ᱨᱮᱦᱚᱸ ᱯᱮ ᱵᱟᱹᱱᱩᱜ ᱵᱟᱠᱟ, ᱵᱟᱹᱠᱤᱱ ᱟᱹᱲᱤᱥᱚᱜ ᱤᱧ ᱫᱚ ᱮᱠᱟ᱾ ᱨᱚᱲ ᱨᱮᱦᱚᱸ ᱯᱮ ᱵᱟᱹᱱᱩᱜ ᱵᱟᱠᱟ, ᱵᱟᱹᱠᱤᱱ ᱟᱹᱲᱤᱥᱚᱜ ᱤᱧ ᱫᱚ ᱮᱠᱟ᱾ ᱰᱤᱜᱚᱨ ᱞᱮᱠᱟ ᱜᱮ ᱫᱮᱵᱚᱱ ᱨᱚᱯᱚᱲᱟ, ᱯᱷᱤᱨᱤ ᱢᱮᱞᱮᱧ ᱤᱧ ᱯᱤᱭᱚᱨ ᱰᱟᱹᱜᱩᱣᱟᱹ ᱠᱚᱲᱟ᱾ ᱰᱤᱜᱚᱨ ᱞᱮᱠᱟ ᱜᱮ ᱫᱮᱵᱚᱱ ᱨᱚᱯᱚᱲᱟ, ᱯᱷᱤᱨᱤ ᱢᱮᱞᱮᱧ ᱤᱧ ᱯᱤᱭᱚᱨ ᱰᱟᱹᱜᱩᱣᱟᱹ ᱠᱚᱲᱟ᱾ ᱢᱚᱱᱮ ᱛᱟᱯᱮ ᱢᱟᱹᱭ ᱟᱹᱰᱤ ᱜᱚ ᱦᱮᱢᱟᱞᱟ᱾ ᱛᱚ ᱪᱚᱞᱚ, ᱟᱹᱰᱤ ᱞᱟᱪᱷᱟ ᱞᱟᱪᱷᱟ ᱥᱟᱹᱨᱤ ᱟᱨᱛᱤ ᱵᱚᱱ ᱫᱟᱫᱟ ᱚᱱᱚᱱᱛᱚ ᱨᱟᱱᱟ, ᱦᱮᱸ ᱥᱮ? ᱛᱚ ᱱᱚᱝᱠᱟ ᱜᱮ ᱥᱟᱱᱟᱢ ᱠᱚᱵᱚᱱ ᱨᱟᱹᱥᱠᱟᱹᱭᱮᱫᱟ᱾ ᱟᱨ ᱨᱟᱹᱥᱠᱟᱹ ᱵᱮᱲᱟ ᱡᱟᱦᱟᱸ ᱛᱤᱱᱟᱹᱜ ᱥᱟᱹᱨᱤ ᱪᱤᱠᱟᱹᱭᱟ᱾ ᱟᱪᱪᱷᱟ, ᱱᱩᱠᱩ ᱵᱮᱯᱟᱨ ᱦᱩᱭᱩᱜ ᱠᱟᱱᱟ᱾ ᱪᱮᱫ ᱯᱮ ᱞᱟᱹᱭᱫᱟ? ᱱᱩᱠᱩ ᱨᱟᱢ ᱢᱟᱱᱰᱤ ᱫᱚᱨᱠᱟᱨ ᱛᱟᱠᱚ, ᱨᱟᱢ ᱢᱟᱱᱰᱤ᱾ ᱨᱟᱢ ᱢᱟᱱᱰᱤ ᱫᱚᱨᱠᱟᱨ᱾ ᱦᱳᱭ, ᱦᱮᱸ, ᱡᱷᱚᱛᱚ ᱜᱮ ᱥᱤᱥᱴᱮᱢ ᱩᱱᱤ ᱮᱠᱞᱟ ᱛᱮ ᱟᱸᱜᱟᱭᱟ ᱦᱟᱸᱜ᱾ ᱠᱟᱛᱷᱟ ᱫᱚ ᱚᱱᱟᱜᱮ᱾ ᱟᱫᱚ ᱯᱮ ᱪᱟᱞᱟᱜᱼᱟ ᱛᱚ ᱚᱲᱟᱜ? ᱟᱯᱮᱭᱟᱜ ᱥᱤᱥᱴᱮᱢ ᱫᱚ ᱚᱱᱟᱜᱤᱧ ᱵᱟᱲᱟᱭᱟ᱾ ᱴᱟᱭᱤᱢ ᱫᱚ ᱟᱞᱮ ᱦᱚᱸ ᱧᱮᱞ ᱫᱚᱞᱮ ᱥᱮᱬᱟᱭᱟ, ᱵᱟᱲᱟᱭᱟ, ᱪᱮᱛᱟᱱ ᱨᱮ ᱢᱮᱱᱟᱜ ᱞᱮᱭᱟ, ᱴᱟᱭᱤᱢ ᱜᱮ ᱵᱟᱞᱮ ᱵᱟᱲᱟᱭᱟ᱾ ᱮᱢᱚᱱ ᱯᱮ ᱞᱟᱹᱭᱮᱫ ᱛᱟᱵᱚᱱᱟ᱾ ᱦᱮᱸ ᱥᱮ? 1, 2, 3, 4᱾ ᱟᱞᱮ ᱫᱚ ᱪᱮᱫᱟᱜ ᱯᱮ ᱟᱹᱜᱩ ᱟᱠᱟᱫ ᱞᱮᱭᱟ? ᱟᱪᱪᱷᱟ, ᱯᱳᱭᱞᱳ ᱨᱤᱧ ᱢᱮᱱ ᱠᱟᱜ ᱜᱮᱭᱟ ᱯᱮ᱾ ᱱᱩᱱᱟᱹᱜ ᱜᱟᱱ ᱠᱚᱲᱟ ᱢᱮᱱᱟᱜ ᱠᱚᱣᱟ, ᱚᱱᱟ ᱢᱚᱫᱽᱫᱷᱮ ᱨᱮ ᱯᱩᱱ ᱢᱚᱬᱮ ᱦᱚᱲ ᱜᱮᱯᱮ ᱞᱟᱹᱭᱮᱫ ᱛᱟᱵᱚᱱᱟ ᱨᱟᱢ ᱢᱟᱱᱰᱤ, ᱦᱮᱸ ᱥᱮ? ᱨᱟᱢ ᱢᱟᱱᱰᱤ ᱫᱚ ᱜᱟᱹᱲᱤ ᱠᱷᱚᱱ ᱜᱮ ᱧᱮᱞ ᱟᱹᱜᱩᱭ ᱛᱟᱞᱮ ᱯᱮ ᱥᱮ, ᱚᱱᱟ ᱠᱷᱟᱱ ᱜᱮᱛᱚ ᱦᱩᱭ ᱠᱚᱜᱼᱟ᱾ ᱟᱪᱪᱷᱟ, ᱛᱚ ᱪᱚᱞᱚ ᱱᱚᱝᱠᱟ ᱜᱮᱵᱚᱱ ᱨᱟᱹᱥᱠᱟᱹᱭᱟ, ᱟᱨ ᱨᱟᱹᱥᱠᱟᱹ ᱵᱮᱲᱟ ᱡᱟᱦᱟᱸ ᱛᱤᱱᱟᱹᱜ ᱥᱮᱨᱮᱧ ᱥᱤᱠᱟᱹᱨᱤ ᱠᱚ ᱢᱮᱱᱟᱜ ᱠᱚᱣᱟ, ᱡᱚᱛᱚ ᱠᱚᱵᱚᱱ ᱧᱮᱞ ᱥᱟᱹᱨᱤ ᱠᱚᱣᱟ᱾ ᱢᱮᱱᱟᱭᱟ ᱚᱱᱚᱱᱛᱚ ᱫᱟ᱾ ᱛᱚ ᱪᱚᱞᱚ ᱚᱱᱚᱱᱛᱚ ᱫᱟ, ᱟᱨ ᱵᱟᱨᱭᱟ ᱥᱮᱨᱮᱧ᱾ ᱛᱚ ᱱᱚᱝᱠᱟ ᱜᱮ ᱡᱟᱦᱟᱸ ᱛᱤᱱᱟᱹᱜ ᱥᱮᱨᱮᱧ ᱨᱩᱥᱤᱠᱟ ᱨᱩᱥᱤᱠᱟ ᱠᱚ ᱢᱮᱱᱟᱜ ᱠᱚᱣᱟ, ᱴᱷᱤᱠ ᱜᱮᱭᱟ, ᱪᱚᱞᱚ᱾ ᱡᱚᱛᱚ ᱠᱚᱵᱚᱱ ᱧᱮᱞ ᱥᱟᱹᱨᱤ ᱠᱚᱣᱟ, ᱡᱟᱦᱟᱸ ᱛᱤᱱᱟᱹᱜ ᱥᱮᱨᱮᱧ ᱨᱩᱥᱤᱠᱟ ᱠᱚ, ᱦᱮᱸ ᱥᱮ? ᱛᱚ ᱪᱚᱞᱚ, ᱟᱨ ᱚᱱᱚᱱᱛᱚ ᱫᱟ ᱟᱨ ᱵᱟᱨᱭᱟ ᱥᱮᱨᱮᱧ᱾ ᱪᱚᱞᱚ᱾ ᱮᱠᱫᱚᱢ᱾ ᱟᱪᱪᱷᱟ, ᱟᱞᱮ ᱞᱮ ᱟᱬᱜᱚᱱ ᱠᱟᱱᱟ, ᱦᱮᱸ? ᱦᱳᱭ᱾ ᱨᱟᱢ ᱢᱟᱱᱰᱤ ᱫᱮᱡᱚᱜᱼᱟᱭ, ᱟᱫᱚ ᱪᱟᱵᱟᱜᱼᱟ᱾ ᱚᱱᱟ ᱜᱮ ᱠᱟᱛᱷᱟ ᱫᱚ᱾ ᱦᱳᱭ᱾ ᱟᱪᱪᱷᱟ, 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 ᱪᱚᱞᱚ᱾ ᱦᱳᱭ, ᱱᱚᱣᱟ ᱴᱷᱤᱠ ᱜᱮᱭᱟ᱾ ᱪᱚᱞᱚ᱾ ᱟᱪᱪᱷᱟ, ᱱᱚᱰᱮ ᱠᱚᱢᱤᱴᱤ ᱵᱷᱟᱹᱭ ᱜᱮᱠᱚ ᱞᱟᱹᱭᱮᱜᱼᱟ ᱥᱮ ᱟᱯᱮ ᱫᱚᱨᱥᱚᱠ ᱯᱮ ᱞᱟᱹᱭ ᱫᱟ ᱭᱟ? ᱚᱱᱟ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱦᱮᱸᱭᱟ᱾ ᱦᱮᱸ? ᱥᱩᱫᱷᱩ ᱨᱟᱢ ᱢᱟᱱᱰᱤ ᱜᱮ ᱫᱚᱨᱠᱟᱨ᱾ ᱦᱳᱭ, ᱦᱳᱭ᱾ ᱦᱮᱸ᱾ ᱱᱚᱰᱮ ᱪᱚᱞᱚ᱾ ᱦᱮᱸ᱾ ᱦᱳᱭ᱾ ᱟᱪᱪᱷᱟ, ᱟᱯᱮ ᱠᱚᱢᱤᱴᱤ ᱠᱟᱱᱟ ᱯᱮ? ᱦᱮᱸ᱾ ᱠᱚᱢᱤᱴᱤ ᱥᱮ ᱫᱚᱨᱥᱚᱠ ᱠᱟᱱᱟ ᱯᱮ? ᱦᱮᱸ? ᱦᱳᱭ᱾ ᱠᱚᱢᱤᱴᱤ ᱠᱚ ᱟᱹᱜᱩ ᱠᱟᱜ ᱞᱮᱭᱟ ᱥᱮ ᱟᱯᱮ? ᱚᱠᱚᱭ ᱠᱚ ᱟᱹᱜᱩ ᱠᱟᱜ ᱞᱮᱭᱟ ᱟᱞᱮ? ᱟᱯᱮ ᱥᱮ ᱠᱚᱢᱤᱴᱤ? ᱦᱳᱭ᱾ ᱟᱯᱮ ᱫᱚᱨᱥᱚᱠ ᱠᱟᱱᱟ ᱯᱮ᱾ ᱟᱫᱚ ᱟᱯᱮ ᱫᱚ ᱧᱮᱞ ᱯᱮ᱾ ᱦᱳᱭ᱾ ᱚᱠᱟ ᱞᱮᱠᱟ ᱦᱩᱭᱩᱜ ᱠᱟᱱᱟ ᱧᱮᱞ ᱯᱮ᱾ ᱟᱫᱚ ᱚᱱᱟ ᱡᱩᱫᱤ ᱵᱟᱯᱮ ᱠᱩᱥᱤᱭᱟᱜᱼᱟ, ᱚᱱᱟ ᱚᱲᱟᱜ ᱪᱟᱞᱟᱣ ᱡᱚᱝ ᱯᱮ, ᱱᱚᱣᱟ ᱦᱳᱭ, ᱵᱟᱯᱮ ᱠᱩᱥᱤᱭᱟᱜ ᱠᱷᱟᱱ ᱫᱚ ᱚᱲᱟᱜ ᱪᱟᱞᱟᱜ ᱯᱮ᱾ ᱱᱚᱣᱟ ᱴᱷᱤᱠ ᱜᱮᱭᱟ᱾ ᱠᱟᱨᱚᱱ ᱥᱤᱥᱴᱮᱢ ᱛᱮ ᱪᱟᱞᱟᱣ ᱫᱚᱨᱠᱟᱨ, ᱥᱩᱫᱷᱩ ᱞᱟᱹᱭ ᱞᱮᱠᱷᱟᱱ ᱵᱟᱝ ᱜᱟᱱᱚᱜᱼᱟ, ᱦᱮᱸ ᱥᱮ? ᱦᱮᱸ᱾ ᱛᱚ ᱥᱤᱥᱴᱮᱢ ᱛᱮ ᱪᱟᱞᱟᱣ ᱫᱚᱨᱠᱟᱨ, ᱠᱟᱨᱚᱱ ᱟᱯᱮ ᱨᱟᱢ ᱢᱟᱱᱰᱤ ᱱᱤᱭᱟᱹ ᱯᱮ᱾ ᱦᱮᱸ᱾ ᱦᱳᱭ᱾ ᱠᱟᱨᱚᱱ ᱡᱷᱚᱛᱚ ᱥᱤᱥᱴᱮᱢ ᱡᱷᱚᱛᱚ ᱦᱩᱭᱩᱜᱼᱟ᱾ ᱦᱮᱸ᱾ ᱮᱢᱚᱱ ᱯᱮ ᱢᱮᱱᱮᱫ ᱛᱟᱵᱚᱱᱟ ᱱᱚᱰᱮ ᱦᱚᱭᱪᱚ ᱯᱟᱹᱭᱞᱟᱹ ᱞᱮ ᱯᱨᱳᱜᱨᱟᱢᱮᱫ ᱪᱚ᱾ ᱥᱤᱥᱴᱮᱢ ᱴᱟᱜ ᱠᱚ ᱵᱷᱮᱜᱟᱨ ᱪᱟᱵᱟᱭᱮᱫᱟ᱾ ᱮᱠᱫᱚᱢ᱾ ᱨᱩᱴᱤᱱ ᱯᱮ ᱵᱚᱫᱚᱞ ᱪᱟᱵᱟᱭᱮᱫᱟ᱾ ᱟᱪᱪᱷᱟ, ᱪᱚᱞᱚ᱾ ᱨᱟᱢ ᱢᱟᱱᱰᱤ ᱦᱚᱦᱚᱭ ᱢᱮ, ᱤᱧ ᱟᱬᱜᱚᱱ ᱠᱟᱹᱱᱟᱹᱧ᱾ ᱟᱪᱪᱷᱟ, ᱟᱢ ᱥᱮᱨᱮᱧ ᱞᱮᱢ᱾ ᱵᱟᱝᱟ, ᱵᱟᱝ, ᱵᱟᱹᱧ ᱥᱮᱨᱮᱧᱟ᱾ ᱦᱚᱸ᱾ ᱭᱟ, ᱵᱟ, ᱦᱳᱭ᱾ ᱟᱨ ᱱᱚᱝᱠᱟ ᱜᱮ ᱥᱟᱱᱟᱢ ᱠᱚ ᱨᱟᱹᱥᱠᱟᱹ ᱨᱟᱹᱥᱠᱟᱹ ᱵᱮᱲᱟ ᱨᱮ, ᱛᱚ ᱱᱚᱝᱠᱟ ᱜᱮ ᱥᱟᱱᱟᱢ ᱠᱚᱜᱮ ᱡᱟᱦᱟᱸ ᱛᱤᱱᱟᱹᱜ ᱥᱮᱨᱮᱧ ᱨᱩᱥᱤᱠᱟ ᱨᱩᱥᱤᱠᱤᱭᱟᱹ ᱠᱚ ᱢᱮᱱᱟᱜ ᱠᱚᱣᱟ, ᱡᱚᱛᱚ ᱠᱚᱵᱚᱱ ᱧᱮᱞ ᱥᱟᱹᱨᱤ ᱠᱚᱣᱟ ᱛᱮᱦᱮᱧ ᱱᱚᱣᱟ ᱥᱟᱹᱜᱩᱱ ᱟᱠᱷᱲᱟ ᱨᱮ, ᱥᱟᱹᱜᱩᱱ ᱵᱮᱲᱟ ᱨᱮ, ᱦᱮᱸ ᱥᱮ᱾ ᱟᱨ ᱱᱚᱝᱠᱟ ᱜᱮ ᱪᱚᱞᱚ, ᱩᱥᱩᱞ ᱯᱤᱸᱰᱟᱹ ᱨᱮ ᱢᱤᱫᱴᱟᱝ ᱱᱚᱝᱠᱟ ᱵᱚᱱ ᱨᱟᱹᱥᱠᱟᱹ᱾